ᱪᱟᱹᱠᱨᱤ ᱧᱟᱢ ᱨᱩᱣᱟᱹᱲ ᱠᱮᱜᱼᱟᱭ ᱵᱷᱟᱨᱚᱛᱤ ᱥᱤᱝ᱾ ᱡᱟᱦᱟᱸᱭ ᱚᱯᱷᱤᱥᱚᱨ ᱠᱚᱠᱚ ᱥᱚᱥᱯᱮᱱᱰ ᱞᱮᱫᱮᱭᱟ, ᱩᱱᱠᱩ ᱚᱯᱷᱤᱥᱚᱨ ᱜᱮ ᱡᱚᱭᱮᱱᱤᱝ ᱞᱮᱴᱟᱨ ᱠᱚ ᱮᱢᱟᱫᱮᱭᱟ᱾ ᱢᱮᱱᱫᱚ ᱮᱠ ᱯᱨᱚᱠᱟᱨ ᱩᱱᱠᱩ ᱚᱯᱷᱤᱥᱚᱨ ᱠᱚ ᱵᱷᱟᱨᱚᱛᱤ ᱥᱤᱝ ᱴᱷᱮᱱ ᱠᱚ ᱥᱟᱞᱮᱱᱰᱚᱨ ᱟᱠᱟᱱᱟ᱾ ᱜᱷᱚᱴᱚᱱᱟ ᱵᱚ ᱵᱟᱲᱟᱭ ᱟᱠᱟᱫ ᱜᱮᱭᱟ, ᱵᱮᱝᱠ ᱢᱤᱛᱨᱚ ᱞᱮᱠᱟᱛᱮ ᱠᱟᱹᱢᱤᱭᱟᱭ ᱵᱷᱟᱨᱚᱛᱤ ᱥᱤᱝ᱾ ᱢᱮᱱᱫᱚ ᱟᱠᱚᱣᱟᱜ ᱜᱮ ᱢᱤᱫ ᱯᱨᱚᱴᱮᱥᱴ ᱛᱟᱦᱮᱸ ᱠᱟᱱᱟ ᱵᱷᱩᱵᱽᱱᱮᱥᱚᱨ ᱨᱮ ᱪᱟᱞᱟᱣᱮᱱ 11/9 ᱨᱮ᱾ ᱢᱮᱱᱫᱚ ᱚᱱᱟ ᱯᱨᱚᱴᱮᱥᱴ ᱨᱮᱜᱮ ᱵᱷᱟᱨᱚᱛᱤ ᱥᱤᱝ ᱱᱚᱰᱮ ᱨᱤᱱᱤᱡ 5T ᱥᱚᱪᱤᱵᱚ, ᱡᱟᱦᱟᱸ ᱫᱚ ᱳᱰᱤᱥᱟ ᱨᱤᱱ 5T ᱥᱚᱪᱤᱵᱚ ᱵᱷᱤᱠᱮ ᱯᱟᱱᱰᱤᱭᱟᱱ, ᱡᱟᱦᱟᱸᱭ ᱯᱟᱱᱰᱩ ᱢᱮᱱᱛᱮ ᱠᱚ ᱢᱮᱛᱟᱭ ᱠᱟᱱᱟ, ᱩᱱᱤ ᱜᱮ ᱠᱚᱰᱟ ᱥᱚᱢᱟᱞᱳᱪᱚᱱᱟᱭ ᱥᱚᱢᱟᱞᱳᱪᱚᱱᱟ ᱞᱮᱫᱮᱭᱟ᱾ ᱤᱱᱟᱹ ᱛᱟᱭᱚᱢ ᱠᱷᱟᱱ ᱜᱮ ᱵᱷᱟᱨᱚᱛᱤ ᱥᱤᱝ ᱠᱚ ᱥᱚᱥᱯᱮᱱᱰ ᱞᱮᱫᱮᱭᱟ᱾ ᱢᱮᱱᱠᱷᱟᱱ ᱟᱡ ᱠᱚ ᱥᱚᱥᱯᱮᱱᱰ ᱠᱮᱫᱮ ᱛᱟᱭᱚᱢ ᱟᱨᱦᱚᱸ ᱵᱤᱡᱮᱰᱤᱭᱟᱜ ᱵᱚᱦᱚᱜ ᱦᱟᱹᱥᱩ ᱵᱤᱥᱛᱤ ᱞᱮᱱᱟ᱾ ᱜᱚᱴᱟ ᱳᱰᱤᱥᱟ ᱨᱮ ᱱᱚᱣᱟ ᱪᱟᱨᱪᱟ ᱦᱩᱭᱱᱟ᱾ ᱜᱚᱴᱟ ᱳᱰᱤᱥᱟ ᱨᱮ ᱱᱚᱣᱟ ᱪᱟᱨᱪᱟ ᱦᱩᱭᱱᱟ ᱫᱚ ᱵᱷᱟᱨᱚᱛᱤ ᱥᱤᱝ ᱢᱤᱫᱴᱟᱝ ᱮ ᱥᱚᱢᱟᱞᱳᱪᱚᱱᱟ ᱠᱮᱫᱮ ᱠᱷᱟᱹᱛᱤᱨ ᱟᱡ ᱠᱚ ᱥᱚᱥᱯᱮᱱᱰ ᱠᱮᱫᱮᱭᱟ᱾ ᱱᱚᱣᱟ ᱟᱡ ᱪᱮᱛᱟᱱ ᱨᱮ ᱚᱱᱭᱟᱭ ᱦᱩᱭ ᱟᱠᱟᱱᱟ᱾ ᱟᱹᱰᱤ ᱞᱟᱜᱟᱛᱟᱨ ᱡᱳᱨᱫᱟᱨ ᱪᱚᱨᱪᱟ ᱨᱮᱱᱟᱝ ᱵᱤᱥᱚᱭ ᱵᱮᱱᱟᱣ ᱞᱮᱱᱟ᱾ ᱤᱱᱟᱹ ᱛᱟᱭᱚᱢ ᱢᱤᱫ ᱪᱟᱸᱫᱚ ᱛᱟᱭᱚᱢ ᱠᱷᱟᱱ ᱜᱮ ᱩᱱᱤ ᱟᱨᱦᱚᱸ ᱡᱚᱭᱮᱱᱤᱝ ᱞᱮᱴᱟᱨ ᱠᱚ ᱮᱢᱟᱫᱮᱭᱟ᱾ ᱢᱮᱱᱫᱚ ᱩᱱᱠᱩ ᱡᱟᱦᱟᱸᱭ ᱥᱚᱥᱯᱮᱱᱰ ᱚᱯᱷᱤᱥᱚᱨ ᱠᱚ ᱪᱮ ᱯᱟᱱᱰᱤᱭᱟᱱ ᱠᱚ ᱮᱠ ᱯᱨᱚᱠᱟᱨ ᱵᱷᱟᱨᱚᱛᱤ ᱥᱤᱝ ᱴᱷᱮᱱ ᱠᱚ ᱥᱟᱞᱮᱱᱰᱚᱨ ᱟᱠᱟᱱᱟ᱾ ᱵᱷᱟᱨᱚᱛᱤ ᱥᱤᱝ ᱳᱴᱤᱵᱷᱤ ᱨᱮ ᱯᱷᱳᱱ ᱠᱚᱞ ᱥᱟᱠᱷᱭᱟᱛᱠᱟᱨ ᱨᱮ ᱞᱟᱹᱭ ᱟᱠᱟᱫ ᱫᱚ, ᱡᱟᱦᱟᱸ ᱞᱮᱠᱟ ᱞᱟᱹᱲᱦᱟᱹᱭ ᱠᱟᱱ ᱛᱟᱦᱮᱸᱫ, ᱚᱱᱟ ᱞᱟᱹᱲᱦᱟᱹᱭ ᱫᱚ ᱞᱟᱜᱟᱛᱟᱨ ᱜᱮ ᱛᱟᱦᱮᱱᱟ᱾ ᱟᱨ ᱛᱮᱦᱮᱧ ᱱᱩᱠᱩ ᱟᱠᱚ ᱦᱟᱨ ᱠᱚ ᱢᱟᱱᱟᱣ ᱟᱠᱟᱱᱟ ᱪᱮ ᱟᱠᱚᱣᱟᱜ ᱵᱷᱩᱞ ᱠᱚ ᱵᱩᱡᱷᱟᱹᱣ ᱧᱟᱢ ᱟᱠᱟᱫ ᱟᱨ ᱤᱧ ᱡᱚᱭᱮᱱᱤᱝ ᱞᱮᱴᱟᱨ ᱠᱚ ᱮᱢᱟ ᱟᱠᱟᱫᱤᱧᱟ᱾ ᱟᱨᱮ ᱞᱟᱹᱭ ᱟᱠᱟᱫ ᱫᱚ, ᱥᱟᱹᱨᱤ ᱠᱟᱛᱷᱟ ᱨᱚᱲ ᱨᱮᱫᱚ ᱛᱤᱱ ᱨᱮᱦᱚᱸ ᱵᱟᱹᱧ ᱛᱟᱭᱚᱢᱚᱜᱼᱟ, ᱨᱚᱲ ᱟᱠᱟᱭ ᱨᱮᱜᱮᱧ ᱛᱟᱦᱮᱱᱟ ᱢᱮᱱᱛᱮ ᱟᱡ ᱮ ᱞᱟᱹᱭ ᱟᱠᱟᱫᱼᱟ᱾ ᱢᱮᱱᱫᱚ ᱵᱷᱟᱨᱚᱛᱤ ᱥᱤᱝ ᱟᱜ ᱠᱟᱛᱷᱟ ᱟᱸᱡᱚᱢ ᱠᱟᱛᱮ ᱟᱨᱦᱚᱸ ᱟᱭᱢᱟ ᱜᱟᱱ ᱪᱟᱹᱠᱨᱤᱡᱤᱵᱤ ᱦᱚᱲ ᱡᱟᱦᱟᱸᱭ ᱢᱚᱪᱟ ᱵᱟᱝ ᱠᱚ ᱠᱷᱩᱞᱟᱹᱣᱮᱜᱼᱟ, ᱩᱱᱠᱩ ᱵᱷᱤᱛᱤᱨ ᱨᱮ ᱠᱟᱹᱡ ᱧᱚᱜ ᱨᱮᱦᱚᱸ ᱢᱤᱫᱴᱟᱝ ᱥᱟᱦᱟᱥ ᱠᱩᱲᱟᱹᱣ ᱟᱠᱟᱱ ᱞᱮᱠᱟ ᱵᱩᱡᱷᱟᱹᱜ ᱠᱟᱱᱟ᱾ ᱱᱚᱣᱟ ᱠᱟᱛᱷᱟ ᱪᱟᱨᱪᱟᱭᱮᱱ ᱛᱟᱭᱚᱢ ᱵᱤᱡᱮᱯᱤ ᱵᱟᱞᱟ ᱱᱚᱰᱮ ᱨᱟᱡᱽᱱᱤᱛᱤ ᱞᱟᱹᱜᱤᱫ ᱮ ᱫᱚᱱ ᱠᱷᱟᱸᱡᱚ ᱞᱮᱱᱟ᱾ ᱱᱤᱛᱚᱝ ᱪᱮᱫ ᱵᱤᱡᱮᱯᱤ ᱱᱩᱠᱩ ᱡᱟᱦᱟᱸ ᱵᱟᱝ ᱠᱚ ᱨᱮᱜᱩᱞᱟᱨ ᱟᱠᱟᱱᱟ ᱟᱨ 6000 ᱴᱟᱠᱟ ᱛᱮᱠᱚ ᱠᱷᱟᱴᱟᱜ ᱠᱟᱱᱟ, ᱢᱮᱱᱫᱚ ᱱᱩᱠᱩ ᱠᱚ ᱨᱮᱜᱩᱞᱟᱨᱚᱜ ᱢᱟ ᱢᱮᱱᱛᱮ ᱪᱮ ᱫᱚᱨᱢᱟ ᱰᱷᱮᱨᱚᱜ ᱢᱟ ᱢᱮᱱᱛᱮ ᱪᱮᱫ ᱵᱤᱫᱷᱟᱱ ᱥᱚᱵᱷᱟ ᱨᱮ ᱠᱟᱛᱷᱟᱭ ᱨᱟᱠᱟᱵᱟ, ᱪᱮ ᱠᱷᱟᱹᱞᱤ ᱨᱟᱡᱽᱱᱤᱛᱤ ᱜᱮ ᱨᱟᱡᱽᱱᱤᱛᱤᱭᱮᱫ ᱛᱟᱦᱮᱸ ᱫᱚ? ᱱᱚᱣᱟ ᱢᱟᱨᱟᱝ ᱠᱩᱠᱞᱤ ᱨᱟᱠᱟᱵ ᱠᱟᱱᱟ᱾ ᱱᱚᱣᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾